ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱜ ᱤᱧ, ᱥᱮᱛᱟᱜ ᱥᱮᱛᱟᱜ ᱩᱰᱩᱠ ᱠᱟᱹᱱᱟᱹᱧ, ᱤᱧ ᱮᱠᱞᱟ ᱫᱚ ᱵᱟᱝᱟ᱾ ᱮᱭ ᱡᱮ ᱟᱯᱮᱭᱤᱡ ᱛᱮᱭᱟᱝ, ᱛᱮᱭᱟᱝ ᱞᱟᱹᱜᱤᱫ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ, ᱢᱟᱱᱮ ᱢᱤᱫ ᱪᱟᱸᱫᱚ ᱯᱚᱨᱮ ᱢᱟᱱᱮ ᱢᱟᱨᱠᱮᱴ ᱪᱟᱞᱟᱜ ᱠᱟᱱᱟᱞᱤᱧ ᱵᱟᱱᱟ ᱦᱚᱲ ᱛᱮ᱾ ᱱᱚᱣᱟ ᱠᱟᱹᱴᱤᱡ ᱥᱟᱢᱵᱟᱣ ᱦᱩᱭᱩᱜᱼᱟ, ᱵᱟᱠᱷᱟᱱ ᱫᱚᱦᱚᱭ ᱢᱮ᱾ ᱯᱩᱨᱟᱹᱯᱩᱨᱤ ᱮᱠᱫᱚᱢ ᱯᱷᱤᱴ ᱪᱟᱵᱟ ᱟᱠᱟᱱᱟ, ᱮᱠᱫᱚᱢ ᱯᱷᱤᱴ᱾ ᱠᱷᱟᱹᱞᱤ ᱱᱤᱛᱚᱜ ᱠᱤᱠ ᱴᱟ ᱤᱧ ᱢᱟᱨᱟᱭᱤᱧ᱾ ᱤᱧᱟᱹᱜ ᱢᱟᱱ ᱫᱚᱦᱚᱭ ᱛᱤᱧᱟᱹ᱾ ᱦᱩᱭᱩᱜᱼᱟ ᱥᱮ ᱵᱟᱝᱟ ᱢᱤᱫ ᱡᱚᱠᱷᱟ ᱨᱮ? ᱵᱟᱝᱟ᱾ ᱵᱮᱴ ᱞᱟᱲᱟᱭᱟᱞᱟᱝ? ᱦᱮᱸ᱾ ᱛᱤᱱᱟᱹᱜ? 500 ᱴᱟᱠᱟ ᱨᱮᱱᱟᱜ᱾ ᱵᱟᱥ, ᱫᱟᱲᱮᱭᱮᱱᱟᱹᱧ 500 ᱴᱟᱠᱟ᱾ ᱚᱣᱟᱱ, ᱴᱩ, ᱛᱷᱨᱤ᱾ ᱵᱟᱝ ᱦᱩᱭᱩᱜ ᱠᱟᱱᱟ᱾ ᱱᱚᱰᱮ ᱜᱮᱛᱚᱧ ᱠᱨᱳᱲᱯᱚᱛᱤ ᱤᱧ᱾ ᱢᱟᱱᱮ 500, 500 ᱠᱟᱛᱮ? ᱦᱳᱭ, ᱟᱫᱚ᱾ ᱵᱟᱝᱟ, ᱱᱚᱰᱮ ᱜᱮ ᱤᱧ ᱰᱟᱱ, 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 ᱰᱟᱱ᱾ ᱦᱳᱭ, ᱠᱤᱠ ᱫᱚ ᱴᱷᱤᱠ ᱢᱟᱨᱟᱜ ᱠᱟᱱ ᱠᱟᱹᱴᱤᱡ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱥᱤᱧ᱾ ᱥᱟᱹᱜᱩᱱ ᱥᱮᱛᱟᱜ᱾ ᱤᱧ ᱦᱤᱲᱤᱧ ᱪᱟᱵᱟ ᱠᱮᱫᱟ᱾ ᱛᱮᱭᱟᱝ ᱠᱷᱟᱹᱞᱤ ᱢᱮᱛᱟᱹᱧ ᱜᱮᱭᱟᱭ ᱡᱮ ᱟᱢ ᱵᱮᱝᱜᱚᱞᱤ ᱞᱮᱠᱟ ᱨᱚᱲᱮᱫ ᱟᱢ, ᱵᱮᱝᱜᱚᱞᱤ ᱞᱮᱠᱟ, ᱟᱨ ᱟᱡ ᱜᱮ ᱦᱤᱲᱤᱧᱮᱜᱼᱟᱭ ᱡᱚᱛᱚ ᱠᱤᱪᱷᱩ᱾ ᱛᱚ ᱱᱚᱰᱮ ᱫᱚ ᱵᱮᱝᱜᱚᱞᱤ ᱴᱟᱲ ᱢᱟ ᱵᱟᱝ ᱟᱹᱜᱩ ᱠᱟᱹᱧ᱾ ᱢᱟᱱᱮ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱹᱰᱤ ᱫᱤᱱ ᱯᱚᱨᱮ ᱧᱮᱞ ᱫᱟᱲᱮᱭᱟᱜᱼᱟ ᱯᱮ, ᱤᱧ ᱦᱚᱸ ᱦᱮᱡ ᱟᱠᱟᱱᱟᱹᱧ᱾ ᱟᱯᱮ ᱟᱥᱟᱭᱮᱫ ᱛᱟᱦᱮᱱᱟ ᱯᱮ, ᱞᱟᱹᱭᱮᱫ ᱛᱟᱦᱮᱱᱟ ᱯᱮ, "ᱫᱟᱫᱟ ᱪᱮᱫ ᱞᱮᱠᱟ ᱢᱮᱱᱟᱭᱟ, ᱪᱮᱫ ᱞᱮᱠᱟ ᱢᱮᱱᱟᱭᱟ?" ᱚᱞᱢᱳᱥᱴ ᱠᱟᱹᱴᱤᱡ ᱠᱟᱹᱴᱤᱡ ᱫᱚ ᱯᱩᱨᱟᱹ ᱞᱟᱹᱭ ᱞᱮᱠᱷᱟᱱ ᱫᱚ ᱴᱷᱤᱠ ᱩᱛᱟᱹᱨ ᱟᱠᱟᱱᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱦᱟᱨ ᱛᱮ ᱚᱰᱚᱠ ᱟᱠᱟᱱᱟᱹᱧ, ᱢᱟᱱᱮ ᱵᱷᱟᱹᱵᱤ ᱠᱟᱜ ᱯᱮ ᱡᱮ ᱯᱷᱤᱴ ᱩᱛᱟᱹᱨ ᱟᱠᱟᱱᱟᱹᱧ᱾ ᱟᱨ ᱱᱩᱭ ᱜᱮ ᱜᱟᱹᱰᱤ ᱪᱟᱹᱞᱩ ᱞᱟᱜᱟᱭ᱾ ᱦᱳᱭ, ᱱᱚᱰᱮ ᱦᱚᱸ ᱠᱟᱹᱢᱤ ᱞᱟᱹᱜᱤᱫ ᱠᱚ ᱥᱮ ᱪᱮᱫ, ᱱᱚᱰᱮ ᱦᱚᱸ ᱦᱟᱨᱠᱮᱛᱚᱜ ᱞᱟᱹᱜᱤᱫ ᱞᱮ᱾ ᱛᱚ ᱞᱚᱜᱚᱱ ᱞᱚᱜᱚᱱ ᱪᱟᱞᱟᱣ ᱦᱩᱭᱩᱜᱼᱟ, ᱵᱟᱝᱠᱷᱟᱱ ᱱᱚᱰᱮ ᱜᱮ ᱟᱴᱠᱟ ᱫᱚᱦᱚᱭᱟᱵᱚᱱ᱾ ᱠᱤᱪᱷᱩ ᱫᱤᱱ ᱫᱷᱚᱨᱮ ᱤᱧ ᱮᱠᱞᱟ ᱜᱮ ᱪᱟᱹᱞᱩ ᱠᱟᱛᱮ ᱤᱫᱤᱭ ᱠᱟᱱ ᱛᱟᱦᱮᱱᱤᱧ, ᱟᱨ ᱵᱟᱹᱵᱩ ᱪᱟᱞᱟᱜ ᱠᱟᱱ ᱛᱟᱦᱮᱸᱫ, ᱧᱮᱞ ᱟᱠᱟᱫ ᱯᱮ, ᱯᱨᱟᱭ ᱛᱚ ᱤᱧ ᱮᱠᱞᱟ ᱜᱮ ᱪᱟᱞᱟᱜ ᱠᱟᱱ ᱛᱟᱦᱮᱸᱫ᱾ ᱛᱚ ᱮᱠᱫᱚᱢ ᱢᱟᱱᱮ ᱵᱮᱥ ᱵᱟᱝ ᱵᱩᱡᱷᱟᱹᱜ ᱠᱟᱱᱟ᱾ ᱟᱨ ᱛᱮᱦᱮᱧ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱥᱳᱱᱟᱜ ᱜᱟᱹᱰᱤ ᱨᱮ ᱫᱮᱡ ᱠᱟᱛᱮ ᱟᱫᱚ ᱱᱤᱛᱚᱜ ᱫᱚ ᱴᱷᱤᱠ ᱴᱷᱟᱠ ᱯᱷᱤᱞ ᱮᱫ ᱟᱹᱧ᱾ ᱢᱟᱲᱟᱝ ᱫᱚ ᱯᱩᱨᱟᱹ ᱵᱳᱨᱤᱝ ᱪᱟᱵᱟ ᱞᱮᱱᱟᱹᱧ, ᱵᱮᱥ ᱪᱮᱫ ᱦᱚᱸ ᱵᱮᱥ ᱵᱟᱝ ᱵᱩᱡᱷᱟᱹᱜ ᱤᱧ ᱪᱮᱫ ᱦᱚᱸ ᱵᱟᱝ᱾ ᱟᱵᱟᱨ ᱥᱮ ᱢᱟᱲᱟᱝ ᱞᱮᱠᱟ ᱥᱳᱱᱟ ᱜᱟᱹᱰᱤ ᱨᱮ ᱫᱮᱡ ᱠᱟᱱᱟᱹᱧ, ᱱᱤᱛᱚᱜ ᱢᱟᱨᱠᱮᱴ ᱪᱟᱞᱟᱜ ᱠᱟᱱᱟᱞᱤᱧ᱾ ᱥᱮᱯᱴᱤ ᱠᱟᱛᱮ ᱜᱮ ᱵᱷᱤᱰᱤᱭᱳ ᱵᱮᱱᱟᱣᱮᱫᱼᱟ ᱞᱤᱧ᱾ ᱟᱹᱰᱤ ᱵᱟᱹᱭ ᱵᱟᱹᱭ ᱛᱮ ᱪᱟᱹᱞᱩᱭᱮᱫᱼᱟ ᱱᱤᱛᱚᱜ᱾ ᱟᱨ ᱱᱚᱣᱟ ᱫᱚ ᱮᱠᱫᱚᱢ ᱢᱟᱱᱮ ᱪᱷᱚᱠᱚ ᱨᱟᱥᱛᱟ, ᱛᱚ ᱱᱚᱰᱮ ᱩᱱᱟᱹᱜ ᱴᱟ ᱵᱚᱛᱚᱨ ᱨᱮᱱᱟᱜ ᱵᱟᱹᱱᱩᱜᱼᱟ᱾ ᱟᱥᱟᱭᱟᱹᱧ ᱟᱯᱮ ᱦᱚᱸ ᱨᱟᱹᱥᱠᱟᱹ ᱵᱩᱡᱷᱟᱹᱣᱮᱫᱼᱟ ᱯᱮ ᱡᱮ ᱫᱟᱫᱟ ᱱᱚᱝᱠᱟ ᱢᱟᱱᱮ ᱟᱨ ᱢᱤᱫ ᱡᱟᱭᱜᱟ ᱪᱟᱹᱞᱩ ᱫᱟᱲᱮᱭᱟᱜ ᱠᱟᱱᱟ ᱞᱮ᱾ ᱜᱟᱹᱰᱤ ᱠᱚ ᱠᱷᱟᱨᱟᱯ ᱪᱟᱵᱟ ᱠᱮᱜᱼᱟ᱾ ᱢᱤᱫ ᱪᱟᱸᱫᱚᱧ ᱜᱟᱹᱰᱤ ᱵᱚᱱᱫ ᱠᱮᱜᱼᱟᱹᱧ ᱥᱮ ᱪᱮᱫ, ᱱᱩᱭ ᱢᱟ ᱜᱟᱹᱰᱤ ᱦᱚᱸ ᱵᱚᱱᱫ ᱩᱛᱟᱹᱨ ᱠᱮᱜᱼᱟ᱾ ᱵᱟᱝ ᱪᱟᱹᱞᱩᱜ ᱠᱟᱱᱟ᱾ ᱱᱩᱭ ᱫᱚ ᱰᱟᱠᱛᱟᱨ ᱠᱷᱟᱱᱟ ᱤᱫᱤ ᱦᱩᱭᱩᱜᱼᱟ᱾ ᱟᱢ ᱞᱮᱠᱟ ᱱᱩᱭ ᱦᱚᱸ ᱠᱟᱹᱴᱤᱡ᱾ ᱤᱧ ᱵᱟᱝ ᱫᱟᱲᱮ ᱞᱮᱭᱟᱹᱧ, ᱞᱟᱥᱴ ᱨᱮ ᱱᱩᱭ ᱜᱮ ᱞᱟᱹᱭ ᱠᱮᱫᱟ, "ᱫᱮ, ᱤᱧ ᱜᱮ ᱠᱚᱨᱟᱭ ᱤᱧ᱾" ᱵᱮᱥ ᱵᱮᱥ ᱵᱟᱪᱷᱟᱣ ᱢᱮ᱾ ᱵᱮᱸᱜᱟᱲ ᱛᱤᱥ ᱵᱟᱪᱷᱟᱣ ᱟᱠᱟᱫ ᱟᱢ ᱥᱮ? ᱮᱛᱚ ᱪᱚᱨᱚᱠ ᱪᱚᱨᱚᱠ ᱵᱟᱪᱷᱟ ᱤᱧ ᱜᱟᱱ ᱞᱮᱜᱼᱟ, ᱵᱟᱝ ᱵᱟᱪᱷᱟᱣ᱾ ᱱᱚᱜᱼᱚ ᱱᱟ ᱵᱟᱪᱷᱟᱣ ᱟᱠᱟᱫ ᱧᱮᱞ ᱯᱮ᱾ ᱵᱮᱜᱽ ᱢᱤᱫᱴᱤᱡ ᱟᱹᱜᱩ ᱟᱠᱟᱫ ᱯᱩᱨᱟᱹ ᱢᱟᱨᱠᱮᱴ ᱥᱮᱫ᱾ ᱠᱟᱭ ᱯᱚᱴᱚᱞ ᱠᱮᱛᱞᱟ? ᱪᱚᱨᱚᱠ ᱵᱩᱡᱷᱟᱹᱜ ᱠᱷᱟᱱ ᱦᱟᱛᱟᱣ ᱢᱮ᱾ ᱛᱤᱱᱟᱹᱜ ᱦᱟᱛᱟᱣ ᱯᱚᱴᱚᱞ? ᱦᱮᱸ? ᱚ᱾ ᱧᱮᱞ ᱯᱮ ᱪᱮᱫ ᱠᱤᱨᱤᱧ ᱟᱠᱟᱫᱟᱹᱧ᱾ ᱤᱧ ᱜᱮ ᱠᱤᱥᱟᱹᱬ ᱞᱮᱠᱟ ᱯᱩᱨᱟᱹ ᱯᱷᱤᱞ ᱟᱹᱧ, ᱢᱟᱱᱮ ᱯᱟᱸᱪᱴᱤ ᱢᱤᱫ ᱡᱟᱭᱜᱟ ᱨᱮ, ᱚᱱᱟ ᱦᱚᱸ 20 ᱴᱟᱠᱟ᱾ ᱟᱹᱰᱤ ᱫᱤᱱ ᱯᱚᱨᱮ, ᱢᱟᱱᱮ ᱞᱮᱵᱩ ᱫᱟᱢ ᱵᱟᱲᱟ ᱯᱚᱨᱮ ᱫᱚ ᱵᱟᱹᱞᱤᱧ ᱡᱚᱢ ᱟᱠᱟᱫ ᱞᱤᱧ, ᱱᱤᱛᱚᱜ ᱟᱵᱟᱨ ᱟᱹᱰᱤ ᱫᱤᱱ ᱯᱚᱨᱮ ᱡᱚᱢ᱾ ᱭᱟ, ᱯᱩᱭᱥᱟᱹ ᱫᱚ ᱟᱞᱚᱢ ᱞᱟᱹᱭᱟ, ᱡᱷᱚᱛᱚ ᱦᱚᱲ ᱵᱟᱲᱟᱭ ᱧᱟᱢᱟ ᱠᱚ᱾ ᱟᱢ ᱞᱟᱹᱭᱟᱢ ᱥᱮ, ᱡᱮ ᱯᱩᱭᱥᱟᱹ ᱫᱚ ᱟᱞᱚᱢ ᱠᱩᱞᱤᱧᱟ᱾ ᱵᱟᱝᱟ, ᱤᱧ ᱫᱚ ᱢᱟᱱᱮ ᱥᱚᱛᱚ ᱠᱟᱛᱷᱟ ᱞᱟᱹᱭ ᱜᱮ᱾ ᱟᱨ ᱟᱢ, ᱟᱯᱮ ᱚ, ᱥᱟᱹᱨᱤ ᱠᱟᱛᱷᱟ ᱞᱟᱹᱭᱟ, ᱚ ᱵᱟᱝ᱾ ᱚᱛ ᱜᱤᱞᱮ 30᱾ ᱵᱮᱥᱟ ᱵᱟᱪᱷᱟᱭ ᱢᱮ᱾ ᱚᱱᱟ ᱦᱟᱲᱟᱢ ᱦᱟᱲᱟᱢ ᱪᱮᱫ ᱵᱩᱡᱷᱟᱹᱭᱟᱢ? ᱜᱤᱫᱽᱨᱟᱹ ᱜᱤᱫᱽᱨᱟᱹ ᱵᱟᱪᱷᱟᱭ ᱢᱮ᱾ ᱦᱳᱭ᱾ ᱮ ᱵᱚᱠᱟ, ᱢᱤᱫ ᱠᱮᱪᱟ ᱥᱟᱵ ᱢᱮ, ᱛᱟᱨᱯᱚᱨᱮ ᱥᱮᱬᱟ ᱵᱟᱞᱟ ᱚᱪᱚᱜ ᱜᱚᱫ ᱠᱟᱜ᱾ ᱦᱳᱭ᱾ ᱦᱮᱸ᱾ ᱠᱩᱸᱫᱽᱨᱤ ᱵᱟᱪᱷᱟ ᱥᱤᱠᱷᱞᱟᱹᱱᱤ, ᱪᱷᱤ, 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 ᱪᱷᱤ᱾ ଖାଲି ଘରେ ବସିକି ଅର୍ଡର କଲେ ହବନି, ଆସ, ଥରେ ବାଛ। ᱵᱚᱠᱟ ᱟᱸᱰᱨᱚᱡ ᱥᱟᱱᱛᱟᱲ᱾ ᱞᱟᱹᱭ ᱯᱚᱨᱮ ᱦᱚᱸ ᱵᱟᱠᱚ ᱟᱸᱡᱚᱢ ᱜᱮᱭᱟ ᱠᱚ᱾ ᱟᱨ ᱚᱱᱠᱟ ᱛᱮ ᱡᱷᱚᱛᱚ ᱢᱚᱴᱟ ᱢᱚᱴᱟ ᱜᱮ ᱨᱟᱠᱟᱵᱚᱜ ᱠᱟᱱᱟ, ᱚᱱᱟ ᱠᱷᱟᱹᱛᱤᱨ ᱛᱮ ᱱᱚᱝᱠᱟ ᱦᱩᱭᱩᱜ ᱠᱟᱱᱟ᱾ ᱱᱤᱛᱚᱜ ᱫᱚ ᱪᱮᱫ? ᱞᱮᱵᱩ, ᱢᱟᱱᱮ ᱱᱤᱛᱚᱜ ᱫᱚ ᱠᱚᱢ ᱟᱠᱟᱱᱟ, ᱱᱤᱛᱚᱜ ᱫᱚ ᱵᱤᱞᱟᱹᱛᱤ ᱨᱮᱴ ᱟᱠᱟᱱᱟ᱾ ᱟᱪᱪᱷᱟ, ᱟᱪᱪᱷᱟ, ᱟᱪᱪᱷᱟ᱾ ᱫᱮᱠᱷᱤ ᱪᱮᱫ ᱠᱚ ᱢᱟᱨᱠᱮᱴᱤᱝ ᱠᱮᱭᱟ᱾ ᱫᱮᱠᱷᱤ, ᱤᱱᱟᱹᱝ ᱢᱟᱨᱟᱝ ᱡᱷᱩᱞᱟᱹ ᱟᱹᱜᱩ ᱟᱠᱟᱫ, ᱡᱷᱩᱞᱟᱹ ᱟᱹᱜᱩ ᱟᱠᱟᱫ, ᱯᱮᱨᱮᱡ ᱜᱮ ᱵᱟᱭ ᱯᱮᱨᱮᱡ ᱟᱠᱟᱫ᱾ ᱮᱠᱷᱚᱱᱳ ᱟᱞᱩ, ᱯᱮᱸᱭᱟᱡᱽ, ᱟᱫᱟ, ᱨᱚᱥᱩᱱ ᱱᱚᱣᱟ ᱠᱚ ᱦᱟᱛᱟᱣ ᱵᱟᱹᱠᱤ ᱢᱮᱱᱟᱜᱼᱟ᱾ ᱟᱹᱞᱩ ᱛᱤᱱᱟᱹᱜ ᱠᱟᱛᱮ? ᱟᱹᱞᱩ, ᱟᱹᱞᱩ? 24᱾ ᱭᱟ, ᱵᱮᱥᱟ ᱵᱟᱪᱷᱟᱭ ᱢᱮ᱾ ᱵᱮᱥᱟ ᱜᱮᱛᱚ ᱵᱟᱪᱷᱟᱭ ᱢᱮ᱾ ᱤᱧ ᱵᱮᱥᱟ ᱡᱮᱛᱮ ᱞᱟᱹᱭ ᱠᱮᱫ, ᱟᱢ ᱪᱮᱫᱟᱜ ᱵᱟᱨᱭᱟ ᱚᱰᱚᱠ ᱜᱤᱰᱤ ᱠᱮᱜᱼᱟ? ᱢᱟᱱᱮ ᱚᱱᱟ ᱵᱮᱥᱟ ᱵᱟᱝ ᱛᱟᱦᱮᱸ ᱞᱮᱱᱟ? ᱚᱱᱟ ᱟᱞᱟᱫᱟ ᱠᱟᱞᱟᱨ ᱧᱮᱞᱚᱜ ᱠᱟᱱᱟ᱾ ᱟᱞᱟᱫᱟ, ᱱᱚᱣᱟ ᱟᱞᱟᱫᱟ, ᱱᱚᱣᱟ ᱟᱞᱟᱫᱟ ᱧᱮᱞᱚᱜ ᱠᱟᱱᱟ᱾ ᱱᱩᱭ ᱱᱟᱠᱤ ᱦᱮᱡ ᱟᱠᱟᱱᱟ ᱠᱤᱨᱤᱧ ᱟᱹᱞᱩ᱾ 1 ᱜᱷᱚᱱᱴᱟ ᱦᱩᱭᱱᱟ ᱮᱱᱟᱝ ᱠᱷᱚᱱ ᱵᱟᱪᱷᱟᱭᱮᱫ ᱜᱮᱭᱟᱭ᱾ ᱟᱹᱞᱩ ᱢᱤᱫᱴᱤᱡ ᱛᱩᱞ ᱠᱟᱛᱮ ᱵᱟᱭ ᱤᱫᱤ ᱫᱟᱲᱮᱭᱟᱜ ᱠᱟᱱᱟ᱾ ᱩᱱᱤ ᱫᱚ ᱮᱠᱞᱟ ᱮᱠᱞᱟ ᱪᱟ ᱧᱩ ᱪᱷᱩᱴᱟᱹᱣ ᱟᱠᱟᱱᱟᱭ᱾ ᱟᱨ ᱤᱧ ᱫᱚ ᱦᱤᱲᱤᱧ ᱠᱤᱫᱤᱧᱟ᱾ ᱳ ᱠᱩᱢᱵᱽᱲᱩ, ᱠᱩᱢᱵᱽᱲᱩ ᱮᱠᱞᱟ ᱮᱠᱞᱟ ᱧᱩ ᱪᱷᱩᱴᱟᱹᱣ ᱟᱠᱟᱱᱟᱢ, ᱦᱮᱸ? ᱟᱨᱮ ᱠᱟᱹᱴᱤᱡ ᱦᱚᱴᱚᱜ ᱴᱷᱟᱱᱰᱟ ᱞᱟᱹᱜᱤᱫ᱾ ᱦᱚ, ᱟᱪᱪᱷᱟ, ᱟᱪᱪᱷᱟ᱾ ᱤᱧᱟᱹᱜ ᱪᱟ ᱧᱩ ᱧᱩ ᱵᱮᱞᱟ ᱨᱮ ᱞᱟᱹᱭ ᱛᱟᱦᱮᱸᱫ, ᱟᱫᱚ ᱠᱩᱠᱩ ᱛᱮ ᱡᱚᱢᱮᱫ ᱟᱭ᱾ ᱟᱨ ᱱᱚᱣᱟ ᱫᱚ ᱚᱠᱚᱭ ᱡᱚᱢ ᱠᱮᱜᱼᱟ? ᱤᱧ ᱫᱚ ᱯᱩᱨᱤ, ᱟᱨ ᱫᱚ ᱠᱷᱟᱹᱡᱟᱹᱲᱤ ᱟᱨ ᱩᱛᱩ᱾ ᱫᱚᱢᱮ ᱡᱳᱨ ᱨᱮᱸᱜᱮᱡ ᱠᱟᱜ ᱞᱮᱭᱟ᱾ ᱟᱜᱮ ᱡᱚᱢ ᱞᱮᱜᱮ ᱞᱮ, ᱛᱟᱨᱯᱚᱨ ᱠᱚᱞ ᱠᱟᱜ ᱞᱮ᱾ ᱢᱟᱨᱠᱮᱴᱤᱝ ᱡᱷᱚᱛᱚ ᱠᱚᱢᱯᱞᱤᱴ ᱪᱟᱵᱟ ᱠᱮᱜᱼᱟ ᱞᱤᱧ, ᱟᱨ ᱱᱤᱛᱚᱜ ᱫᱚ ᱛᱤᱸᱜᱩ ᱠᱟᱱᱟᱞᱤᱧ ᱱᱩᱭ, ᱧᱮᱞ ᱫᱟᱲᱮᱭᱟᱜ ᱠᱟᱱᱟ ᱯᱮ, ᱦᱟᱱᱮ ᱦᱟᱱᱮ ᱯᱨᱮᱥᱟᱨ ᱮᱢᱮᱜᱼᱟᱭ ᱜᱟᱹᱰᱤ ᱨᱮᱱᱟᱜ᱾ ᱟᱨ ᱡᱟᱢᱟ ᱠᱤᱨᱤᱧ ᱠᱮᱜᱼᱟ ᱞᱤᱧ, ᱪᱮᱫ ᱞᱟᱹᱭᱟᱹᱧ, ᱢᱟᱱᱮ ᱮᱛᱚ ᱫᱟᱢ, ᱮᱛᱚ ᱫᱟᱢ, ᱫᱟᱢ ᱢᱟ ᱫᱟᱢ, ᱚᱠᱟ ᱠᱚᱢ ᱠᱚᱢ ᱨᱮ ᱫᱟᱢ ᱵᱟᱞᱟ ᱚᱱᱟ ᱠᱚᱜᱮ ᱦᱟᱛᱟᱣ ᱠᱟᱜᱼᱟ ᱞᱤᱧ᱾ ᱟᱨ ᱱᱤᱛᱚᱜ ᱫᱚ ᱯᱨᱮᱥᱟᱨ ᱪᱮᱠ ᱠᱟᱛᱮ ᱛᱟᱨᱯᱚᱨᱮ ᱟᱵᱟᱨ ᱨᱩᱣᱟᱹᱲ ᱟᱹᱞᱤᱧ ᱦᱟᱸᱜ᱾ ᱡᱚᱢ ᱵᱟᱲᱟ ᱠᱚ ᱦᱩᱭᱱᱟ, ᱱᱤᱛᱚᱜ ᱪᱟᱞᱟᱣ ᱠᱟᱛᱮ ᱡᱟᱥᱴ ᱞᱟᱧᱪ ᱵᱮᱱᱟᱭᱤᱧ᱾ ᱟᱨ ᱥᱳᱱᱟ ᱚᱯᱷᱤᱥ ᱪᱟᱞᱟᱜᱼᱟᱭ, ᱛᱚ ᱚᱱᱟ ᱠᱷᱟᱹᱛᱤᱨ ᱛᱮ ᱞᱟᱧᱪ ᱵᱮᱱᱟᱣ ᱠᱟᱛᱮ ᱛᱟᱨᱯᱚᱨ ᱨᱮᱰᱤ ᱠᱟᱛᱮ ᱵᱷᱮᱡᱟᱭᱤᱧ᱾ ᱟᱹᱰᱤ ᱫᱤᱱ ᱯᱚᱨᱮ ᱩᱰᱩᱠ ᱠᱟᱹᱱᱟᱹᱧ ᱛᱚ ᱥᱳᱱᱟ ᱥᱟᱞᱟᱜ, ᱟᱹᱰᱤ ᱫᱤᱱ ᱯᱚᱨᱮ ᱛᱚ ᱵᱮᱥ ᱵᱩᱡᱷᱟᱹᱜ ᱠᱟᱱᱟ᱾ ᱩᱱᱤ ᱦᱚᱸ ᱟᱹᱰᱤ ᱦᱟᱹᱥᱤ ᱠᱷᱩᱥᱤ ᱨᱮᱜᱮ ᱢᱮᱱᱟᱭᱟ, ᱨᱟᱹᱥᱠᱟᱹ ᱨᱮᱜᱮ ᱢᱮᱱᱟᱭᱟ ᱯᱩᱨᱟᱹ᱾ ᱳᱭ, ᱞᱟᱡ ᱢᱚᱴᱟ ᱪᱟᱵᱟ ᱠᱮᱜᱼᱟ ᱡᱚᱢ ᱠᱟᱛᱮ᱾ ᱟᱫᱚ ᱡᱚᱢ ᱡᱚᱢ ᱛᱮ ᱚᱠᱚᱭ ᱵᱟᱠᱚ ᱢᱚᱴᱟᱜ ᱜᱮᱭᱟ ᱠᱚ ᱥᱮ? ᱱᱤᱛᱚᱜ ᱜᱮ ᱪᱟᱞᱟᱜ ᱟᱹᱞᱤᱧ ᱱᱟᱦᱟᱜ ᱚᱲᱟᱜ ᱨᱩᱣᱟᱹᱲ ᱠᱟᱛᱮ, ᱛᱟᱨᱯᱚᱨᱮ ᱫᱮᱠᱷᱟᱭ ᱯᱮ᱾ ᱟᱨ ᱜᱟᱹᱰᱤ ᱨᱮ ᱪᱟᱞᱟᱣ ᱪᱟᱞᱟᱣ ᱢᱟ ᱵᱟᱹᱞᱤᱧ ᱠᱚᱨᱟᱭ ᱞᱤᱧ, ᱵᱚᱛᱚᱨ ᱜᱮ ᱵᱩᱡᱷᱟᱹᱜ ᱠᱟᱱᱟ᱾ ᱢᱟᱲᱟᱝ ᱠᱷᱚᱱ ᱜᱮ ᱢᱤᱫᱴᱤᱡ ᱠᱮᱥ ᱦᱩᱭ ᱟᱠᱟᱱᱟ, ᱱᱚᱜᱼᱚᱭ ᱢᱤᱫ ᱪᱟᱸᱫᱚ ᱦᱚᱸ ᱟᱹᱣᱨᱤ ᱦᱩᱭᱩᱜ ᱛᱟᱹᱞᱤᱧᱟ᱾ ᱚᱱᱟ ᱠᱷᱟᱹᱛᱤᱨ ᱛᱮ ᱜᱟᱹᱰᱤ ᱨᱮ ᱪᱟᱹᱞᱩ ᱪᱟᱹᱞᱩ ᱛᱮ ᱵᱷᱤᱰᱤᱭᱳ ᱟᱹᱰᱤ ᱵᱚᱛᱚᱨ, ᱚᱱᱟ ᱦᱚᱸ ᱱᱚᱣᱟ ᱢᱮᱱ ᱨᱟᱥᱛᱟ ᱠᱟᱱᱟ᱾ ᱟᱨ ᱦᱤᱡᱩᱜ ᱥᱚᱢᱚᱭ ᱫᱚ ᱚᱱᱟ ᱫᱚ ᱢᱟᱱᱮ ᱞᱳᱠᱟᱞ ᱮᱨᱤᱭᱟ, ᱢᱟᱱᱮ ᱪᱷᱚᱠᱚ ᱴᱟᱭᱤᱯ ᱛᱟᱦᱮᱸ ᱞᱮᱱᱟ, ᱛᱚ ᱚᱸᱰᱮ ᱵᱚᱛᱚᱨ ᱵᱟᱝ ᱵᱩᱡᱷᱟᱹᱜ ᱠᱟᱱ ᱛᱟᱦᱮᱸᱱᱟ, ᱱᱚᱸᱰᱮ ᱫᱚ ᱠᱟᱹᱴᱤᱡ ᱵᱚᱛᱚᱨ ᱵᱩᱡᱷᱟᱹᱜ ᱠᱟᱱᱟ᱾ ᱛᱚ ᱪᱚᱞᱚ ᱚᱲᱟᱜ ᱥᱮᱴᱮᱨ ᱠᱟᱛᱮ ᱛᱟᱨᱯᱚᱨ ᱫᱮᱠᱷᱟᱭ ᱯᱮ᱾ ᱵᱟᱹᱜᱤ ᱦᱚᱴᱚ ᱠᱟᱫᱤᱧᱟ ᱱᱩᱭ ᱦᱤᱥᱟᱹ ᱪᱚᱛᱚᱱ, ᱧᱮᱞᱮ ᱯᱮ᱾ ᱜᱚᱲᱚ ᱦᱚᱸ ᱵᱟᱭ ᱜᱚᱲᱚ ᱟᱹᱫᱤᱧᱟ ᱡᱮ ᱦᱤᱡᱩᱜ ᱢᱮ ᱠᱟᱹᱴᱤᱡ ᱪᱩᱞᱩᱝ ᱥᱟᱶᱛᱮ ᱜᱚᱲᱚ ᱟᱢ ᱠᱟᱹᱱᱟᱹᱧ᱾ ᱦᱮᱡ ᱠᱟᱛᱮ ᱠᱟᱹᱢᱤ ᱠᱚ᱾ ᱱᱤᱛᱚᱜ ᱟᱹᱰᱤ ᱞᱮᱴ ᱪᱟᱵᱟ ᱟᱠᱟᱱᱟ ᱟᱨ 10ᱴᱟ ᱥᱚᱢᱚᱭ ᱱᱩᱭ ᱚᱯᱷᱤᱥ ᱪᱟᱞᱟᱜᱼᱟᱭ᱾ ᱱᱤᱛᱚᱜ ᱵᱟᱡᱟᱜ ᱠᱟᱱᱟ ᱢᱟᱱᱮ 9ᱴᱟ ᱥᱮ, 9ᱴᱟ ᱥᱮ 9:30ᱴᱟ ᱜᱟᱱ ᱵᱟᱡᱟᱜ ᱠᱟᱱᱟ, 10ᱴᱟ ᱨᱮ ᱚᱯᱷᱤᱥ ᱪᱟᱞᱟᱜᱼᱟᱭ᱾ ᱞᱚᱜᱚᱱ ᱞᱚᱜᱚᱱ ᱡᱟᱦᱟᱸ ᱞᱮᱠᱟᱛᱮ ᱩᱛᱩ ᱵᱮᱱᱟᱣ ᱠᱟᱛᱮ ᱮᱢ ᱦᱩᱭᱩᱜᱼᱟ, ᱛᱚ ᱯᱮᱠᱤᱝ ᱠᱟᱛᱮ ᱜᱮ ᱮᱢ ᱦᱩᱭᱩᱜᱼᱟ᱾ ᱚᱱᱟ ᱠᱷᱟᱹᱛᱤᱨ ᱛᱮ ᱤᱧ ᱞᱚᱜᱚᱱ ᱞᱚᱜᱚᱱ ᱦᱮᱡ ᱮᱱᱟᱹᱧ᱾ ᱟᱨ ᱱᱤᱛᱚᱜ ᱮᱠᱫᱚᱢ ᱴᱟᱭᱤᱢ ᱵᱟᱹᱱᱩᱜᱼᱟ ᱜᱚᱞᱯᱚ ᱞᱟᱹᱜᱤᱫ᱾ ᱡᱩᱫᱤ ᱟᱯᱮ ᱛᱮᱭᱟᱝ, ᱛᱮᱧᱟᱝ, ᱡᱩᱫᱤ ᱟᱯᱮ ᱛᱮᱭᱟᱝ ᱟᱜ ᱴᱟᱭᱤᱢ ᱢᱮᱱᱟᱜᱼᱟ, ᱛᱚ ᱩᱱᱤ ᱥᱟᱞᱟᱜ ᱜᱚᱞᱯᱚᱭ ᱯᱮ, ᱵᱟᱝᱠᱷᱟᱱ ᱤᱧ ᱠᱟᱹᱢᱤ ᱪᱟᱵᱟ ᱛᱮᱧᱟᱝ ᱜᱮ ᱪᱮᱫᱟᱜ ᱥᱯᱮᱥᱤᱯᱷᱤᱠᱟᱞᱤ ᱢᱚᱴᱟ ᱣᱟᱨᱰ ᱠᱟᱛᱮ ᱫᱚᱦᱚᱭᱟ, ᱦᱮᱸ? ᱟᱹᱰᱤ ᱵᱟᱝᱠᱷᱟᱱ ᱤᱧ ᱫᱚ ᱯᱚᱨᱮ ᱛᱮ ᱦᱤᱡᱩᱜ ᱠᱟᱱ ᱜᱮᱭᱟ, ᱮᱠᱫᱚᱢ ᱴᱟᱭᱤᱢ ᱵᱟᱹᱱᱩᱜ ᱛᱤᱧᱟ ᱤᱧ ᱴᱷᱮᱱ ᱫᱚ ᱛᱮᱦᱮᱧ᱾ ᱮᱱᱟᱝ ᱢᱟ ᱧᱮᱞ ᱠᱮᱜᱼᱟ ᱯᱮ, ᱚᱲᱟᱜ ᱥᱮᱴᱮᱨ ᱠᱟᱛᱮ ᱪᱚᱸᱫᱟ ᱵᱟᱥᱟᱝ ᱦᱩᱭ ᱠᱮᱜᱼᱟᱹᱧ ᱟᱨ ᱥᱳᱱᱟ ᱞᱟᱹᱜᱤᱫ ᱴᱤᱯᱷᱤᱱ ᱦᱚᱸ ᱯᱮᱠᱤᱝ ᱦᱩᱭ ᱠᱮᱜᱼᱟᱹᱧ᱾ ᱛᱮᱦᱮᱧ ᱫᱚ ᱢᱟᱱᱮ ᱢᱟᱫᱷᱮᱨ ᱦᱤᱞᱳᱜ ᱢᱤᱫᱴᱟᱝ ᱵᱷᱤᱰᱤᱭᱳ ᱟᱲᱟᱜ ᱞᱮᱜᱼᱟᱹᱧ, ᱚᱱᱟ ᱵᱷᱤᱰᱤᱭᱳ ᱨᱮ ᱧᱮᱞ ᱟᱠᱟᱫ ᱯᱮ ᱡᱮ ᱟᱞᱮ ᱥᱟᱢᱟᱝ ᱨᱮ ᱱᱚᱰᱮ ᱨᱟᱥᱛᱟ ᱠᱚ ᱵᱮᱱᱟᱣᱮᱫᱼᱟ ᱠᱚ, ᱢᱟᱱᱮ ᱵᱮᱥ ᱛᱮ ᱵᱮᱱᱟᱣᱮᱫᱼᱟ ᱠᱚ᱾ ᱛᱚ ᱱᱤᱛᱚᱜ ᱫᱚ ᱢᱟᱱᱮ ᱯᱩᱨᱟᱹ ᱚᱠᱟᱨᱮ ᱨᱩᱢ, ᱢᱟᱱᱮ ᱚᱠᱟᱨᱮ ᱚᱲᱟᱜ, ᱚᱲᱟᱜ ᱯᱩᱨᱟᱹ ᱥᱟᱢᱱᱮ ᱨᱮᱜᱮ ᱵᱮᱱᱟᱣᱮᱫᱼᱟ ᱠᱚ᱾ ᱛᱚ ᱚᱱᱟ ᱠᱷᱟᱹᱛᱤᱨ ᱛᱮ ᱜᱟᱹᱰᱤ ᱠᱚ ᱩᱰᱩᱠ ᱵᱚᱞᱚᱱ ᱵᱟᱝ ᱜᱟᱱᱚᱜ ᱠᱟᱱᱟ᱾ ᱟᱫᱚ ᱱᱤᱛᱚᱜ ᱤᱧ ᱪᱟᱞᱟᱜ ᱠᱟᱹᱱᱟᱹᱧ ᱩᱱᱠᱩ ᱚᱲᱟᱜ ᱨᱮᱜᱮ, ᱜᱟᱹᱰᱤ ᱫᱚ ᱫᱚᱦᱚ ᱦᱚᱴᱚ ᱠᱟᱹᱧ᱾ ᱥᱳᱱᱟ ᱫᱚ ᱩᱰᱩᱠ ᱠᱟᱛᱮ ᱚᱸᱰᱮ ᱵᱟᱦᱨᱮ ᱛᱤᱸᱜᱩᱱᱟᱭ ᱟᱨ ᱤᱧ ᱫᱚ ᱪᱟᱞᱟᱜ ᱠᱟᱹᱱᱟᱹᱧ ᱜᱟᱹᱰᱤ ᱟᱹᱜᱩ᱾ ᱮᱭ ᱡᱮ, ᱧᱮᱞᱚᱜ ᱠᱟᱱᱟ ᱥᱮ ᱵᱟᱝᱟ? ᱚᱸᱰᱮ ᱠᱟᱹᱢᱤ ᱪᱟᱹᱞᱩᱜ ᱠᱟᱱᱟ᱾ ᱟᱨ ᱱᱚᱣᱟ ᱠᱚ ᱮᱨᱤᱭᱟ ᱨᱮ ᱠᱟᱹᱢᱤ ᱫᱚ ᱚᱞᱨᱮᱰᱤ ᱪᱟᱵᱟ ᱟᱠᱟᱱᱟ᱾ ᱱᱚᱣᱟ ᱯᱷᱤᱞᱰ ᱛᱮᱜᱮ ᱛᱟᱲᱟᱢ ᱛᱟᱲᱟᱢ ᱛᱮᱜᱮ ᱪᱟᱞᱟᱜ ᱠᱟᱹᱱᱟᱹᱧ᱾ ᱱᱚᱣᱟ ᱥᱤᱛᱩᱝ ᱨᱮ ᱛᱟᱲᱟᱢ ᱦᱚᱸ ᱵᱮᱥ ᱵᱟᱝ ᱵᱩᱡᱷᱟᱹᱜ ᱠᱟᱱᱟ᱾ ᱜᱟᱹᱰᱤ ᱯᱟᱹᱨᱠᱟᱹᱣ ᱪᱟᱵᱟ ᱟᱠᱟᱱᱟᱹᱧ, ᱱᱤᱛᱚᱜ ᱫᱚ ᱟᱨ ᱛᱟᱲᱟᱢ ᱵᱟᱝ ᱥᱟᱱᱟᱧ ᱠᱟᱱᱟ᱾ ᱛᱚ ᱪᱚᱞᱚ, ᱞᱚᱜᱚᱱ ᱞᱚᱜᱚᱱ ᱪᱟᱞᱟᱜ ᱞᱟᱹᱜᱤᱫ ᱤᱧ, ᱜᱟᱹᱰᱤ ᱟᱹᱜᱩ ᱞᱟᱹᱜᱤᱫ ᱤᱧ᱾ ᱥᱳᱱᱟ ᱫᱚ ᱚᱯᱷᱤᱥ ᱪᱟᱞᱟᱜᱼᱟᱭ, ᱡᱷᱚᱛᱚ ᱨᱮᱰᱤ ᱠᱟᱛᱮ ᱛᱤᱸᱜᱩ ᱦᱚᱴᱚ ᱠᱟᱹᱫᱤᱧ ᱚᱸᱰᱮ᱾ ᱪᱚᱞᱚ, ᱥᱮᱴᱮᱨ ᱦᱩᱭ ᱠᱮᱜᱼᱟᱹᱧ᱾ ᱛᱮᱦᱮᱧ ᱫᱚ ᱯᱩᱨᱟᱹ ᱵᱮᱥ ᱞᱮᱠᱟ ᱪᱟᱹᱞᱩ ᱠᱟᱛᱮ ᱦᱮᱡ ᱠᱟᱹᱱᱟᱹᱧ᱾ ᱚᱸᱰᱮ ᱠᱟᱹᱴᱤᱡ ᱪᱩᱞᱩᱝ ᱢᱟᱱᱮ ᱪᱮᱫ ᱞᱮᱠᱟ ᱠᱟᱱᱟ, ᱩᱥᱩᱞ ᱩᱥᱩᱞ, ᱚᱸᱰᱮ ᱡᱮ ᱵᱟᱹᱞᱤ ᱦᱚᱸ ᱛᱟᱦᱮᱸ ᱞᱮᱱᱟ, ᱩᱥᱩᱞ ᱦᱚᱸ ᱛᱟᱦᱮᱸ ᱞᱮᱱᱟ᱾ ᱤᱧ ᱵᱷᱟᱹᱵᱤ ᱛᱟᱦᱮᱱᱤᱧ ᱪᱤᱠᱟᱹᱛᱮ ᱛᱩᱞᱟᱹᱧ, ᱵᱟᱝ ᱵᱩᱡᱷᱟᱹᱣ ᱫᱟᱲᱮᱭᱟᱜ ᱠᱟᱹᱱᱟᱹᱧ ᱚᱠᱚᱭ ᱠᱟᱱᱟ ᱠᱤᱱ, ᱠᱟᱹᱴᱤᱡ ᱨᱚᱯᱚᱲ ᱠᱟᱱᱟ ᱠᱤᱱ᱾ ᱢᱟᱱᱮ ᱦᱩᱴᱟᱹ ᱜᱮ ᱥᱳᱱᱟ ᱫᱚ ᱱᱚᱰᱮ ᱛᱤᱸᱜᱩ ᱞᱮᱱᱟᱭ ᱮᱠᱞᱟ ᱜᱮ, ᱟᱨ ᱤᱧ ᱫᱚ ᱜᱟᱹᱰᱤ ᱟᱹᱜᱩ ᱪᱟᱞᱟᱣ ᱞᱮᱱᱟᱹᱧ᱾ ᱟᱫᱚ ᱧᱮᱞᱮᱫ ᱟᱹᱧ ᱩᱱᱤ ᱦᱟᱲᱟᱢ ᱫᱚ ᱨᱚᱯᱚᱲ ᱠᱟᱱᱟᱭ, ᱦᱟᱲᱟᱢ ᱦᱚᱲ ᱨᱚᱯᱚᱲ ᱠᱟᱱᱟ ᱠᱤᱱ᱾ ᱚᱠᱟᱨᱮ? ᱯᱩᱨᱩᱞᱤᱭᱟ? ᱯᱩᱨᱩᱞᱤᱭᱟ, ᱯᱩᱨᱩᱞᱤᱭᱟ᱾ ᱟᱪᱪᱷᱟ, ᱟᱪᱪᱷᱟ, ᱦᱮᱸ᱾ ᱪᱚᱞᱚ, ᱡᱷᱚᱛᱚ ᱦᱚᱲ ᱴᱟᱴᱟ ᱠᱚᱢ, ᱱᱚᱰᱮ ᱜᱮ ᱴᱟᱴᱟ ᱠᱟᱛᱮ ᱪᱟᱞᱟᱜ ᱢᱮ᱾ ᱯᱩᱡᱟ ᱦᱮᱡ ᱞᱮᱱᱟ? ᱵᱟᱝᱟ, ᱚᱠᱚᱭ ᱵᱟᱝ ᱛᱟᱦᱮᱸ ᱞᱮᱱᱟ᱾ ᱯᱩᱡᱟ ᱵᱟᱝ ᱠᱚᱞ ᱟᱫᱮᱭᱟ? ᱠᱚᱞ ᱞᱤᱧ ᱵᱟᱭ ᱩᱴᱷᱟᱹᱣ ᱞᱮᱫᱼᱟ᱾ ᱴᱷᱤᱠ ᱜᱮᱭᱟ᱾ ᱵᱟᱹᱵᱩ ᱛᱟᱦᱮᱸ ᱞᱮᱱᱟᱭ? ᱩᱱᱤ ᱡᱚᱢᱮᱫ ᱛᱟᱦᱮᱸᱫ᱾ ᱵᱟᱰᱟᱭᱟᱢ, ᱤᱧ ᱜᱮ ᱚᱱᱟ, ᱤᱧ ᱜᱮ ᱠᱚᱲᱟ ᱠᱟᱹᱧ ᱯᱩᱨᱟᱹ᱾ ᱟᱨ ᱪᱮᱫ ᱫᱚ ᱪᱮᱫ ᱠᱮᱜ ᱚᱱᱠᱟ ᱢᱟᱥᱮ ᱚᱱᱟ ᱢᱮᱱ ᱥᱴᱮᱱᱰ ᱢᱟᱲᱟᱝ᱾ ᱠᱤᱠ ᱢᱮ᱾ ᱦᱚᱸ, ᱴᱷᱤᱠ ᱜᱮᱭᱟ, ᱟᱬᱜᱚᱱ ᱢᱮ᱾ ᱵᱟᱝᱠᱷᱟᱱ ᱫᱩᱲᱩᱵ ᱠᱚᱜ ᱢᱮ, ᱤᱧ ᱠᱤᱠ ᱢᱟᱲᱟᱜ ᱤᱧ᱾ ᱦᱩᱭᱩᱜᱼᱟ ᱥᱮ? ᱱᱮ, ᱠᱟᱹᱴᱤᱡ ᱪᱩᱞᱩᱝ ᱥᱟᱵ ᱢᱮ ᱱᱟ᱾ ᱫᱮᱠᱷᱤ᱾ ᱫᱮᱠᱷᱤ, ᱧᱮᱞ ᱞᱮᱜᱮ ᱵᱚᱱ ᱪᱮᱫᱠᱟ ᱪᱮᱫ ᱟᱠᱟᱜᱼᱟᱭ᱾ ᱜᱟᱹᱰᱤ ᱥᱴᱟᱨᱴ ᱢᱮ ᱛᱚ ᱟᱜᱮ᱾ ᱚᱱ ᱦᱩᱭᱩᱜ ᱜᱮᱭᱟ ᱟᱜᱮ᱾ ᱚᱱ ᱛᱚ ᱢᱮᱱᱟᱜ ᱜᱮᱭᱟ᱾ ᱟᱪᱪᱷᱟ, ᱟᱪᱪᱷᱟ᱾ ᱠᱤᱱᱛᱩ ᱱᱚᱣᱟ ᱥᱟᱭᱤᱰ ᱛᱮᱫᱚ ᱟᱹᱪᱩᱨ ᱟᱠᱟᱱᱟ᱾ ᱳᱦᱳ, ᱢᱮᱱ ᱥᱴᱮᱱᱰ ᱢᱟᱨᱟ ᱵᱟᱝ ᱠᱟᱱᱟ᱾ ᱚᱱᱟ ᱜᱮᱛᱚ ᱤᱧ ᱧᱮᱞᱤᱧ ᱡᱮ ᱫᱮᱠᱷᱤ ᱢᱮᱱ ᱥᱴᱮᱱᱰ ᱨᱮ ᱪᱮᱫᱠᱟ ᱠᱚ ᱢᱟᱨᱟᱭᱮᱜᱼᱟ᱾ ᱦᱳᱭ, ᱦᱳᱭ, ᱚᱸᱰᱮ ᱫᱟᱲᱮ ᱞᱟᱹᱜᱤᱫ, ᱦᱮᱸ᱾ ᱮᱭ ᱛᱚ᱾ ᱪᱮᱫ ᱠᱮᱜᱼᱟ ᱛᱟᱦᱞᱮ? ᱮᱠᱞᱟ ᱜᱮ ᱠᱚᱲᱟ ᱠᱟᱛᱮ ᱦᱮᱡ ᱠᱟᱹᱱᱟᱹᱧ ᱚᱸᱰᱮ ᱠᱷᱚᱡ᱾ ᱦᱮᱸ᱾ ᱵᱷᱟᱹᱵᱤ ᱞᱤᱧ ᱵᱟᱹᱵᱩ ᱠᱚᱲᱟ ᱦᱚᱪᱚᱭ, ᱩᱱᱤ ᱵᱟᱹᱵᱩ ᱢᱟ ᱫᱟᱠᱟ ᱡᱚᱢᱮᱜᱼᱟ᱾ ᱟᱪᱪᱷᱟ᱾ ᱟᱫᱚ ᱤᱧ ᱮᱠᱞᱟ ᱜᱮ᱾ ᱴᱟᱴᱟ᱾ ᱥᱮᱴᱮᱨ ᱠᱟᱛᱮ ᱠᱚᱞ ᱢᱮ᱾ ᱱᱚᱰᱮ ᱢᱟ ᱠᱟᱹᱢᱤ ᱪᱟᱹᱞᱩᱜ ᱠᱟᱱᱟ, ᱚᱱᱟ ᱠᱷᱟᱹᱛᱤᱨ ᱛᱮ ᱱᱚᱣᱟ ᱦᱟᱨᱠᱟᱛ ᱦᱩᱭᱩᱜ ᱠᱟᱱᱟ᱾ ᱛᱟᱲᱟᱢ ᱢᱚᱱᱮ ᱜᱟᱱᱚᱜ ᱜᱮᱭᱟ, ᱱᱚᱰᱮ ᱜᱮ ᱦᱩᱭᱩᱜ ᱠᱟᱱᱟ᱾ ଆପଣ କୋଉ ପଟେ ଦେଇକି ଆସୁଛନ୍ତି ଉତ୍ତମ ନଗରକୁ? ମୁଁ ଏଇଠି ଖରାରେ ଓଭର ବ୍ରିଜ୍ ଉପରେ ଅଛନ୍ତି। ଆଜ୍ଞା। ᱯᱩᱨᱟᱹ ᱱᱚᱣᱟ ᱱᱚᱰᱮ ᱜᱮ ᱦᱩᱭᱩᱜ ᱠᱟᱱᱟ᱾ ᱛᱟᱨ ᱠᱚ ᱪᱮᱫ ᱠᱚ ᱧᱩᱨ ᱟᱠᱟᱱᱟ, ᱵᱟᱯᱨᱮ, ᱵᱚᱛᱚᱨ ᱜᱮ ᱧᱮᱞᱚᱜ ᱠᱟᱱᱟ᱾ ᱥᱳᱱᱟ ᱟᱲᱟᱜ ᱦᱚᱴᱚ ᱠᱮᱫᱮᱭᱟᱹᱧ ᱟᱨ ᱵᱟᱨ ᱯᱮ ᱫᱤᱱ ᱜᱟᱱ ᱫᱚᱢᱮ ᱠᱚᱥᱴᱚ ᱧᱟᱢᱟᱞᱮ ᱱᱟᱦᱟᱜ᱾ ᱱᱚᱰᱮ ᱟᱹᱰᱤ ᱜᱟᱱ ᱦᱟᱨᱠᱟᱛ ᱦᱚᱪᱚᱭᱟᱠᱚ ᱱᱟᱦᱟᱜ᱾ ᱱᱚᱰᱮ ᱨᱟᱥᱛᱟ ᱵᱮᱱᱟᱜ ᱠᱟᱱᱟ ᱟᱨ ᱦᱟᱱᱟ ᱥᱟᱭᱤᱰ ᱢᱤᱫᱴᱮᱱ ᱨᱟᱥᱛᱟ ᱛᱟᱦᱮᱸ ᱞᱮᱱᱟ ᱡᱮ ᱦᱟᱸᱰᱮ ᱦᱟᱥᱟ ᱠᱚ ᱜᱤᱰᱤ ᱠᱟᱜᱼᱟ ᱠᱚ, ᱚᱱᱟ ᱠᱷᱟᱹᱛᱤᱨ ᱛᱮ ᱦᱟᱱᱛᱮ ᱦᱚᱸ ᱵᱟᱝ ᱪᱟᱞᱟᱣ ᱜᱟᱱᱚᱜ ᱠᱟᱱᱟ᱾ ᱛᱚ ᱪᱚᱞᱚ ᱚᱲᱟᱜ ᱨᱩᱣᱟᱹᱲ ᱞᱟᱹᱜᱤᱫ, ᱟᱨ ᱪᱮᱫ ᱦᱚᱸ ᱵᱟᱝ ᱠᱟᱹᱢᱤ ᱦᱩᱭ ᱠᱟᱱᱟ᱾ ᱟᱹᱰᱤ ᱜᱟᱱ ᱠᱟᱹᱢᱤ ᱠᱚ ᱵᱟᱹᱠᱤ ᱢᱮᱱᱟᱜ ᱜᱮᱭᱟ ᱮᱠᱷᱚᱱᱳ, ᱢᱟᱱᱮ ᱵᱟᱹᱴᱤ ᱜᱟᱥᱟᱣ, ᱚᱲᱟᱜ ᱜᱩᱪᱷᱟᱹᱣ ᱪᱮᱫ ᱦᱚᱸ ᱵᱟᱝ ᱦᱩᱭ ᱠᱟᱱᱟ᱾ ᱚᱱᱟ ᱠᱚ ᱡᱷᱚᱛᱚ ᱠᱚᱨᱟᱣ ᱦᱩᱭᱩᱜ ᱛᱤᱧᱟᱹ ᱱᱤᱛᱚᱜ ᱜᱮ᱾ ᱮᱱᱟᱝ ᱢᱟ ᱧᱮᱞ ᱠᱮᱜᱼᱟ ᱯᱮ ᱥᱳᱱᱟ ᱚᱯᱷᱤᱥ ᱪᱟᱞᱟᱣᱮᱱᱟᱭ ᱟᱨ ᱤᱧ ᱢᱟ ᱮᱠᱞᱟ ᱚᱲᱟᱜ ᱨᱮᱜᱮ ᱢᱮᱱᱟᱹᱧ᱾ ᱟᱨ ᱡᱷᱚᱛᱚ ᱚᱲᱟᱜ ᱨᱮᱱᱟᱜ ᱠᱟᱹᱢᱤ ᱠᱚ ᱪᱟᱵᱟ ᱠᱟᱛᱮ, ᱛᱩᱯᱩ ᱵᱟᱲᱟ ᱠᱟᱛᱮ ᱱᱤᱛᱚᱜ ᱡᱚᱢ ᱞᱟᱹᱜᱤᱫ ᱫᱩᱲᱩᱵ ᱟᱠᱟᱱᱟᱹᱧ᱾ ᱛᱮᱦᱮᱧᱟᱜ ᱫᱚ ᱨᱮᱥᱤᱯᱤ ᱡᱟᱹᱥᱛᱤ ᱵᱟᱝᱟ, ᱰᱟᱞᱢᱟ, ᱯᱚᱴᱚᱞ ᱟᱨ ᱵᱮᱸᱜᱟᱲ ᱵᱷᱟᱡᱟ, ᱵᱟᱥ ᱱᱚᱣᱟ ᱜᱮ᱾ ᱱᱤᱛᱚᱜ ᱱᱚᱣᱟ ᱜᱮ ᱞᱟᱧᱪ ᱟᱹᱧ, ᱮᱠᱞᱟ ᱜᱮ ᱞᱟᱧᱪ ᱦᱩᱭᱩᱜ ᱛᱤᱧᱟ᱾ ᱱᱤᱛᱚᱜ ᱢᱟ ᱫᱟᱫᱟ ᱰᱮ ᱰᱤᱭᱩᱴᱤ, ᱚᱱᱟ ᱠᱷᱟᱹᱛᱤᱨ ᱤᱧ ᱫᱚ ᱮᱠᱞᱟ ᱜᱮ ᱞᱟᱧᱪ ᱦᱩᱭᱩᱜ ᱛᱤᱧᱟ᱾ ᱟᱨ ᱛᱮᱦᱮᱧᱟᱜ ᱵᱷᱤᱰᱤᱭᱳᱴᱟ ᱱᱚᱰᱮ ᱜᱮ ᱢᱩᱪᱟᱹᱫᱮᱜ ᱟᱹᱧ, ᱮᱠᱞᱟ ᱮᱠᱞᱟ ᱟᱨ ᱵᱟᱝ ᱜᱚᱦᱚᱲᱮᱜ ᱟᱹᱧ ᱱᱚᱣᱟ ᱵᱷᱤᱰᱤᱭᱳ, ᱱᱚᱰᱮ ᱜᱮ ᱢᱩᱪᱟᱹᱫᱮᱜᱼᱟ ᱞᱤᱧ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ, ᱚᱱᱟ ᱱᱤᱦᱟᱹᱛᱤ ᱫᱚᱨᱠᱟᱨ᱾ ᱟᱨ ᱦᱳᱭ, ᱥᱟᱶᱛᱮ ᱟᱯᱮ ᱠᱚᱣᱟᱜ ᱥᱚᱨᱮᱥ ᱫᱩᱞᱟᱹᱲ ᱟᱹᱞᱤᱧ ᱪᱮᱛᱟᱱ ᱨᱮ ᱥᱚᱫᱟ ᱵᱮᱲᱟ ᱫᱚᱦᱚ ᱠᱟᱜ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜ ᱟᱹᱧ, ᱟᱨ ᱫᱟᱫᱟ ᱦᱮᱡ ᱞᱮᱠᱷᱟᱱ ᱟᱵᱟᱨ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱟᱹᱞᱤᱧ ᱱᱟᱜ ᱱᱟᱣᱟ ᱢᱤᱫᱴᱟᱝ ᱵᱷᱤᱰᱤᱭᱳ ᱛᱮ᱾ ᱛᱚ ᱪᱚᱞᱚ ᱱᱤᱛᱚᱜ ᱞᱟᱧᱪ ᱴᱟᱭᱤᱢ, ᱴᱟᱴᱟ, ᱵᱟᱭ ᱵᱟᱭ᱾